ᱢᱟᱱᱚᱛᱟᱱ ᱵᱚᱭᱦᱟ ᱢᱤᱥᱨᱟ ᱠᱚ, ᱤᱧ ᱥᱮᱫ ᱠᱷᱚᱱ ᱟᱭᱢᱟ ᱟᱭᱢᱟ ᱡᱚᱦᱟᱨ᱾ ᱤᱧ ᱜᱮ ᱟᱯᱮ ᱨᱮᱱ ᱵᱚᱭᱦᱟ ᱢᱟᱭᱠᱮᱞ ᱢᱩᱨᱢᱩ, ᱟᱨ ᱛᱮᱦᱮᱧ ᱟᱯᱮ ᱴᱷᱮᱱ ᱥᱚᱥᱛᱚ ᱨᱮᱭᱟᱜ ᱠᱟᱛᱷᱟ ᱞᱮᱠᱟᱛᱮ ᱤᱧ ᱥᱮᱴᱮᱨ ᱟᱠᱟᱱᱟ᱾ ᱟᱥᱚᱜ ᱠᱟᱹᱱᱟᱹᱧ ᱱᱚᱣᱟ ᱵᱟᱭᱵᱮᱞ ᱯᱟᱲᱦᱟᱣ ᱨᱮ ᱯᱮ ᱢᱚᱱᱮᱭᱟᱜᱼᱟ ᱟᱨ ᱯᱮ ᱟᱸᱡᱚᱢᱟ ᱟᱨ ᱯᱮ ᱦᱟᱨᱟ ᱵᱩᱨᱩᱜᱼᱟ ᱢᱮᱱ ᱠᱟᱛᱮ᱾ ᱟᱫᱚ ᱫᱮᱞᱟ ᱵᱚᱱ ᱛᱮᱦᱮᱧ ᱠᱷᱟᱴᱚ ᱥᱚᱢᱚᱭ ᱛᱮ ᱡᱤᱥᱩ ᱢᱟᱹᱥᱤ ᱨᱮᱭᱟᱜ ᱵᱷᱟᱹᱜᱤ ᱥᱚᱢᱵᱟᱫ ᱠᱟᱛᱷᱟ ᱥᱚᱥᱛᱚᱨ ᱠᱚᱵᱚᱱ ᱜᱟᱯᱟᱞᱢᱟᱨᱟᱣᱟ, ᱪᱮᱫᱟᱵᱚᱱ, ᱪᱮᱫ ᱮ ᱞᱟᱹᱭ ᱟᱵᱚᱱ ᱠᱟᱱᱟ, ᱪᱮᱫ ᱵᱚᱱ ᱧᱟᱢᱟ, ᱚᱱᱟ ᱠᱚ ᱵᱤᱥᱚᱭ ᱛᱮ᱾ ᱟᱫᱚ ᱚᱱᱟ ᱞᱟᱦᱟᱨᱮ ᱟᱵᱚ ᱵᱚᱱ ᱛᱩᱢᱩᱫᱼᱟ ᱟᱨ ᱤᱥᱚᱨ ᱴᱷᱮᱱ ᱵᱚᱱ ᱠᱚᱭᱟ, ᱡᱮᱢᱚᱱ ᱚᱱᱟ ᱵᱷᱟᱹᱜᱤ ᱥᱚᱢᱵᱟᱫ ᱠᱟᱛᱷᱟ ᱟᱞᱜᱟ ᱛᱮ, ᱟᱹᱰᱤ ᱥᱟᱫᱷᱟᱨᱚᱱ ᱠᱟᱛᱷᱟ ᱛᱮ ᱡᱮᱢᱚᱱᱮ ᱪᱮᱫ ᱟᱵᱚᱱ᱾ ᱫᱮᱞᱟ ᱵᱚᱱ ᱠᱚᱭᱟ᱾ ᱮ ᱟᱞᱮ ᱨᱮᱱ ᱥᱮᱨᱢᱟ ᱨᱮ ᱢᱮᱱᱟᱢ ᱵᱟᱵᱟ, ᱜᱩᱱᱢᱟᱱ ᱟᱞᱮ ᱡᱚᱦᱟᱨᱟᱢ ᱠᱟᱱᱟ, ᱱᱚᱣᱟ ᱥᱚᱢᱚᱭ ᱟᱨ ᱚᱠᱛᱮᱢ ᱮᱢ ᱠᱟᱣ ᱞᱮ ᱧᱩᱛᱩᱢ ᱛᱮ᱾ ᱛᱮᱦᱮᱧ ᱞᱮ ᱱᱮᱣᱛᱟᱭᱮᱫ ᱢᱮ ᱠᱟᱱᱟ, ᱫᱮ ᱟᱞᱮ ᱥᱟᱶ ᱥᱚᱸᱜᱮ ᱛᱮ ᱦᱩᱭᱩᱜ ᱢᱮ, ᱟᱢᱨᱮᱱ ᱥᱚᱱᱚᱛ ᱡᱤᱣᱤ ᱞᱮᱠᱟᱛᱮ ᱟᱹᱭᱩᱨ ᱞᱮᱢ, ᱥᱩᱛᱩᱜ ᱞᱮᱢ, ᱡᱮᱢᱚᱱ ᱚᱠᱟ ᱞᱮ ᱯᱟᱲᱦᱟᱣ, ᱚᱠᱟ ᱞᱮ ᱟᱸᱡᱚᱢ, ᱚᱱᱟ ᱡᱮᱢᱚᱱ ᱟᱞᱮᱭᱟᱜ ᱢᱚᱱᱮ ᱚᱱᱛᱚᱨ ᱨᱮ ᱜᱟᱰᱟᱣ ᱛᱟᱞᱮ, ᱟᱨ ᱮᱠᱮᱱ ᱟᱸᱡᱚᱢ ᱢᱚᱛᱚ ᱫᱚ ᱵᱟᱝ, ᱵᱤᱪᱠᱚᱢ ᱚᱱᱟ ᱞᱮᱠᱟ ᱪᱟᱞᱟᱜ ᱞᱮᱠᱢᱟᱱ ᱦᱚᱲ ᱞᱮ ᱦᱩᱭᱩᱜ ᱢᱟ᱾ ᱜᱚᱲᱚ ᱞᱮᱢ, ᱵᱷᱚᱨ ᱞᱮᱢ, ᱟᱹᱭᱩᱨ ᱥᱩᱛᱩᱜ ᱞᱮᱢ, ᱟᱢᱟᱜ ᱥᱟᱱᱟ, ᱟᱢᱟᱜ ᱤᱪᱪᱷᱟ ᱞᱮᱠᱟ᱾ ᱟᱢ ᱞᱮ ᱱᱮᱣᱛᱟᱭ ᱢᱮ ᱠᱟᱱᱟ᱾ ᱛᱤᱱᱟᱹᱜ ᱠᱚ ᱟᱸᱡᱚᱢᱮᱫ ᱠᱟᱱ, ᱩᱱᱠᱩ ᱥᱟᱶ ᱥᱚᱸᱜᱮ ᱛᱮᱢ ᱛᱟᱦᱮᱱᱟ, ᱩᱱᱠᱩᱣᱟᱜ ᱢᱚᱱᱮ ᱟᱨ ᱚᱱᱛᱚᱨ ᱨᱮ ᱟᱢ ᱜᱮ ᱠᱟᱹᱢᱤ ᱢᱮ, ᱡᱮᱢᱚᱱ ᱟᱢᱟᱜ ᱠᱟᱛᱷᱟ ᱠᱚ ᱵᱩᱡᱷᱟᱹᱣ ᱫᱟᱲᱮᱭᱟᱜ ᱟᱨ ᱠᱚ ᱟᱯᱱᱟᱨ ᱫᱟᱲᱮᱭᱟᱜ ᱟᱨ ᱚᱱᱠᱟ ᱛᱮᱠᱚ ᱥᱟᱨᱦᱟᱣ ᱥᱮᱨᱮᱧ ᱢᱟᱱ ᱟᱨ ᱢᱚᱦᱤᱢᱟ ᱠᱚ ᱮᱢ ᱫᱟᱲᱮᱭᱟᱢ᱾ ᱟᱞᱮ ᱫᱚ ᱥᱟᱱᱟᱢ ᱠᱟᱹᱭ ᱢᱟᱱᱟᱣ ᱠᱚ ᱠᱟᱱ ᱛᱟᱢᱟᱞᱮ ᱵᱟᱵᱟ, ᱟᱞᱮᱭᱟᱜ ᱥᱟᱱᱟᱢ ᱞᱮᱠᱟᱱ ᱠᱟᱹᱭ ᱟᱨ ᱜᱟᱹᱴ ᱠᱚ ᱤᱠᱟᱹ ᱛᱟᱞᱮᱢ᱾ ᱮᱱᱛᱮ ᱱᱤᱭᱟᱹ ᱜᱮ ᱦᱩᱰᱤᱧ ᱵᱟᱹᱠᱩᱲᱤ ᱠᱚᱭ ᱡᱚᱝ ᱠᱚᱭ ᱠᱟᱜ ᱡᱤᱥᱩ ᱢᱟᱹᱥᱤ ᱧᱩᱛᱩᱢ ᱛᱮ, ᱟᱢᱮᱱ᱾ ᱫᱮᱞᱟ ᱵᱚᱱ ᱵᱚᱭᱦᱟ ᱟᱨ ᱢᱤᱥᱨᱟ ᱠᱚ, ᱛᱮᱦᱮᱧ ᱟᱨᱦᱚᱸ ᱠᱷᱟᱴᱚ ᱛᱮ ᱡᱤᱥᱩ ᱢᱟᱹᱥᱤᱭᱟᱜ ᱵᱷᱟᱹᱜᱤ ᱥᱚᱢᱵᱟᱫ ᱵᱚᱱ ᱪᱮᱫᱟ, ᱡᱤᱥᱩ ᱢᱟᱹᱥᱤ ᱵᱤᱥᱚᱭ ᱛᱮ᱾ ᱟᱨ ᱛᱮᱦᱮᱧᱟᱜ ᱯᱟᱴ ᱫᱚ ᱠᱟᱱᱟ, ᱯᱟᱴ ᱨᱮᱭᱟᱜ ᱧᱩᱛᱩᱢ ᱫᱚ ᱠᱟᱱᱟ ᱡᱤᱥᱩ ᱢᱟᱹᱥᱤ ᱚᱠᱚᱭ ᱠᱟᱱᱟᱭ? ᱟᱭᱢᱟ ᱦᱚᱲ ᱫᱚᱵᱚᱱ ᱟᱸᱡᱚᱢ ᱠᱟᱜ ᱜᱮᱭᱟ ᱡᱤᱥᱩ ᱢᱟᱹᱥᱤ ᱵᱤᱥᱚᱭ ᱛᱮ, ᱢᱮᱱᱠᱷᱟᱱ ᱚᱱᱟ ᱫᱚ ᱤᱱᱟᱹᱜ ᱜᱟᱹᱠᱷᱩᱲ ᱥᱮ ᱤᱱᱟᱹᱜ ᱤᱭᱟᱹ ᱠᱟᱛᱷᱟ ᱫᱚ ᱵᱟᱝ ᱠᱟᱱᱟ᱾ ᱢᱮᱱᱠᱷᱟᱱ ᱡᱤᱥᱩ ᱢᱟᱹᱥᱤ ᱵᱟᱰᱟᱭ ᱟᱨ ᱡᱤᱥᱩ ᱢᱟᱹᱥᱤ ᱵᱤᱥᱚᱭ ᱛᱮᱢ ᱟᱸᱡᱚᱢ ᱠᱟᱜ, ᱱᱚᱣᱟ ᱛᱟᱞᱟ ᱢᱟᱨᱟᱝ ᱵᱷᱮᱜᱟᱨ ᱢᱮᱱᱟᱜᱼᱟ᱾ ᱡᱤᱥᱩ ᱢᱟᱹᱥᱤ ᱵᱟᱰᱟᱭ ᱟᱨ ᱡᱤᱥᱩ ᱢᱟᱹᱥᱤ ᱵᱤᱥᱚᱭ ᱛᱮᱢ ᱟᱸᱡᱚᱢ ᱟᱠᱟᱫ, ᱱᱚᱣᱟ ᱠᱤᱱ ᱛᱟᱞᱟᱨᱮ ᱵᱷᱮᱜᱟᱨ ᱛᱮᱫ ᱢᱮᱱᱟᱜᱼᱟ᱾ ᱟᱫᱚ ᱚᱱᱟ ᱵᱷᱮᱜᱟᱨ ᱛᱮᱫ ᱛᱮᱦᱮᱧᱤᱧ ᱞᱟᱹᱭ ᱦᱟᱹᱴᱤᱧ ᱵᱚᱱᱟ᱾ ᱟᱨ ᱡᱤᱥᱩ ᱢᱟᱹᱥᱤ ᱫᱚ ᱚᱠᱚᱭ ᱠᱟᱱᱟ, ᱚᱱᱟ ᱵᱤᱥᱚᱭ ᱛᱮᱧ ᱞᱟᱹᱭ ᱵᱚᱱᱟ ᱵᱚᱭᱦᱟ ᱢᱤᱥᱨᱟ ᱠᱚ᱾ ᱡᱤᱥᱩ ᱢᱟᱹᱥᱤ ᱵᱤᱥᱚᱭ ᱛᱮᱵᱚᱱ ᱟᱸᱡᱚᱢ ᱠᱟᱜ ᱢᱚᱛᱚᱡ ᱫᱚ ᱟᱵᱚ ᱞᱟᱹᱜᱤᱫ ᱠᱟᱹᱢᱤ ᱵᱟᱭ ᱮᱢᱟ᱾ ᱮᱱᱛᱮ ᱡᱚᱛᱚ ᱦᱚᱲ, ᱜᱚᱴᱟ ᱫᱷᱟᱹᱨᱛᱤ ᱨᱮᱱ ᱦᱚᱲ ᱛᱮᱦᱮᱧ ᱡᱤᱥᱩ ᱢᱟᱹᱥᱤ ᱵᱤᱥᱚᱭ ᱛᱮᱠᱚ ᱟᱸᱡᱚᱢ ᱠᱟᱜ ᱜᱮᱭᱟ ᱯᱟᱥᱮᱡ, ᱢᱮᱱᱠᱷᱟᱱ ᱩᱱᱠᱩ ᱫᱚ ᱪᱮᱫ? ᱩᱱᱠᱩ ᱫᱚ ᱡᱤᱥᱩ ᱢᱟᱹᱥᱤ ᱵᱟᱠᱚ ᱵᱟᱰᱟᱭ ᱠᱟᱫᱮᱭᱟ᱾ ᱟᱵᱚ ᱦᱚᱸ ᱟᱭᱢᱟ ᱠᱷᱨᱤᱥᱴᱟᱱ ᱠᱚ ᱢᱮᱱᱟᱜ ᱵᱚᱱᱟ, ᱠᱷᱨᱤᱥᱴᱟᱱ ᱥᱚᱢᱟᱡᱽ ᱨᱮ ᱟᱭᱢᱟ ᱞᱮᱠᱟᱱ ᱦᱚᱲ ᱢᱮᱱᱟᱜ ᱵᱚᱱᱟ, ᱮᱠᱮᱱ ᱡᱤᱥᱩ ᱢᱟᱹᱥᱤ ᱵᱤᱥᱚᱭ ᱛᱮᱵᱚᱱ ᱟᱸᱡᱚᱢ ᱠᱟᱫᱟ, ᱢᱮᱱᱠᱷᱟᱱ ᱡᱤᱥᱩ ᱢᱟᱹᱥᱤ ᱚᱠᱚᱭ ᱠᱟᱱᱟᱭ, ᱱᱚᱣᱟ ᱫᱚ ᱵᱟᱵᱚᱱ ᱪᱮᱫ ᱟᱠᱟᱫᱟ ᱛᱮᱦᱮᱧ ᱫᱷᱟᱹᱨᱤᱡ ᱛᱮ᱾ ᱜᱤᱨᱡᱟᱹ ᱠᱚᱦᱚᱸ ᱵᱚᱱ ᱪᱟᱞᱟᱜ ᱠᱟᱱ ᱜᱮᱭᱟ, ᱵᱟᱭᱵᱮᱞ ᱠᱚᱦᱚᱸ ᱵᱚᱱ ᱚᱴᱟᱜᱮᱫ ᱠᱟᱱ ᱜᱮᱭᱟ ᱯᱟᱥᱮᱡ, ᱢᱮᱱᱠᱷᱟᱱ ᱮᱱᱦᱚᱸ ᱛᱮᱦᱮᱧ ᱫᱷᱟᱹᱨᱤᱡ ᱛᱮ ᱡᱤᱥᱩ ᱢᱟᱹᱥᱤ ᱟᱥᱚᱞ ᱛᱮ ᱪᱤᱞᱤ ᱠᱟᱱᱟᱭ, ᱚᱠᱚᱭ ᱠᱟᱱᱟᱭ ᱢᱮᱱ ᱠᱟᱛᱮ ᱠᱷᱟᱹᱴᱤ ᱠᱷᱟᱹᱴᱤ ᱫᱚ ᱵᱟᱵᱚᱱ ᱵᱟᱰᱟᱭᱟ, ᱱᱚᱣᱟᱧ ᱢᱮᱱ ᱫᱟᱲᱮᱭᱟᱜ ᱠᱟᱱᱟ᱾ ᱟᱫᱚ ᱫᱮᱞᱟ ᱵᱚᱱ ᱚᱱᱟ ᱤᱭᱟᱹᱛᱮ ᱛᱮᱦᱮᱧ ᱤᱧ ᱞᱟᱹᱭ ᱵᱚᱱᱟ ᱡᱤᱥᱩ ᱢᱟᱹᱥᱤ ᱫᱚ ᱚᱠᱚᱭ ᱠᱟᱱᱟᱭ ᱢᱮᱱᱛᱮ᱾ ᱴᱷᱤᱠ ᱜᱮᱭᱟ, ᱠᱩᱠᱞᱤ ᱚᱱᱟ ᱠᱟᱱ ᱜᱮᱭᱟ᱾ ᱟᱫᱚ ᱫᱮᱞᱟ ᱵᱚᱱ ᱞᱟᱦᱟᱜᱼᱟ᱾ ᱟᱭᱢᱟ ᱦᱚᱲ, ᱪᱮᱫ ᱞᱮᱠᱟ ᱢᱤᱫᱴᱮᱱ ᱩᱫᱟᱦᱚᱨᱚᱱ ᱤᱧ ᱞᱟᱹᱭ ᱵᱚᱱᱟ᱾ ᱩᱫᱟᱦᱚᱨᱚᱱ ᱞᱟᱹᱜᱤᱫ ᱟᱵᱚᱨᱮᱱ ᱯᱨᱚᱫᱷᱟᱱ ᱢᱚᱱᱛᱨᱤ, ᱟᱵᱚᱨᱮᱱ ᱯᱨᱚᱫᱷᱟᱱ ᱢᱚᱱᱛᱨᱤ ᱫᱚ ᱡᱚᱛᱚ ᱦᱚᱲ ᱵᱚᱱ ᱵᱟᱰᱟᱭᱟ, ᱚᱞ ᱤᱱᱰᱤᱭᱟ ᱨᱮᱱ ᱦᱚᱲ ᱠᱚ ᱵᱟᱰᱟᱭ ᱠᱟᱫᱮᱭᱟ ᱯᱨᱚᱫᱷᱟᱱ ᱢᱚᱱᱛᱨᱤ ᱚᱠᱚᱭ ᱠᱟᱱᱟ ᱢᱮᱱ ᱠᱟᱛᱮ᱾ ᱢᱮᱱᱠᱷᱟᱱ ᱵᱷᱤᱛᱨᱤ ᱠᱟᱛᱷᱟ ᱠᱚᱫᱚ ᱵᱟᱵᱚᱱ ᱵᱟᱰᱟᱭᱟ, ᱢᱚᱡᱽ ᱛᱮᱫᱚ ᱵᱟᱵᱚᱱ ᱵᱟᱰᱟᱭ ᱠᱟᱣᱫᱮᱭᱟ, ᱩᱱᱤᱭᱟᱜ ᱪᱟᱞ ᱪᱚᱞᱚᱱ, ᱩᱱᱤᱭᱟᱜ ᱜᱩᱱ ᱪᱚᱞᱚᱱ ᱪᱮᱫ ᱠᱚ ᱠᱟᱱ ᱛᱟᱭᱟ, ᱚᱱᱟ ᱫᱚ ᱯᱟᱥᱮᱡ ᱵᱟᱵᱚᱱ ᱵᱟᱰᱟᱭᱟ, ᱥᱮ ᱵᱟᱝ? ᱚᱱᱟ ᱫᱚ ᱯᱟᱥᱮᱡ ᱵᱟᱵᱚᱱ ᱵᱟᱰᱟᱭᱟ ᱩᱱᱤ ᱵᱤᱥᱚᱭ ᱛᱮ, ᱠᱷᱟᱹᱞᱤ ᱧᱩᱛᱩᱢ ᱵᱚᱱ ᱵᱟᱰᱟᱭ ᱛᱟᱭᱟ, ᱯᱷᱟᱞᱱᱟ ᱠᱟᱱᱟᱭ ᱥᱮ ᱛᱩᱥᱠᱟᱹ ᱠᱟᱱᱟᱭ ᱢᱮᱱ ᱠᱟᱛᱮ, ᱢᱮᱱᱠᱷᱟᱱ ᱵᱷᱤᱛᱨᱤ ᱥᱮᱫ ᱛᱮᱫᱚ ᱩᱱᱤ ᱵᱟᱵᱚᱱ ᱟᱴᱠᱟᱨ ᱠᱟᱫᱮᱭᱟ, ᱵᱟᱵᱚᱱ ᱵᱟᱰᱟᱭ ᱠᱟᱜᱼᱟ ᱩᱱᱤ ᱵᱤᱥᱚᱭ ᱛᱮ᱾ ᱚᱱᱟ ᱤᱭᱟᱹᱛᱮ ᱮᱠᱮᱱ ᱩᱱᱤ ᱵᱟᱰᱟᱭ ᱢᱚᱛᱚᱡ ᱫᱚ ᱵᱟᱝ, ᱵᱮᱥᱠᱚᱢ ᱩᱱᱤ ᱵᱩᱡᱷᱟᱹᱣ ᱦᱚᱸ ᱟᱴᱠᱟᱨᱮ ᱡᱟᱹᱨᱩᱲᱟ, ᱵᱩᱡᱷᱟᱹᱣ ᱟᱴᱠᱟᱨᱮ ᱡᱟᱹᱨᱩᱲᱟ᱾ ᱛᱮᱦᱮᱧ ᱟᱢ ᱡᱤᱥᱩ ᱢᱟᱹᱥᱤ ᱵᱤᱥᱚᱭ ᱛᱮ ᱯᱷᱟᱭᱞᱟᱣ ᱛᱮᱢ ᱪᱮᱫᱟ ᱵᱚᱭᱦᱟ ᱟᱨ ᱢᱤᱥᱨᱟ᱾ ᱡᱤᱥᱩ ᱢᱟᱹᱥᱤ ᱵᱤᱥᱚᱭ ᱛᱮ ᱯᱷᱟᱭᱞᱟᱣ ᱛᱮᱧ ᱞᱟᱹᱭ ᱵᱚᱱᱟ᱾ ᱟᱨ ᱡᱤᱥᱩ ᱢᱟᱹᱥᱤ ᱡᱩᱫᱤᱢ ᱢᱚᱡᱽ ᱛᱮᱢ ᱵᱟᱰᱟᱭ ᱟᱨᱮᱢ ᱟᱴᱠᱟᱨ ᱠᱮᱫᱮ ᱠᱷᱟᱱ, ᱱᱚᱣᱟ ᱠᱟᱱ ᱜᱮᱭᱟ ᱱᱚᱣᱟ ᱫᱷᱟᱹᱨᱛᱤ ᱨᱮᱭᱟᱜ ᱢᱟᱨᱟᱝ ᱩᱛᱟᱹᱨᱟᱜ ᱟᱹᱠᱤᱞ ᱫᱚ᱾ ᱱᱚᱣᱟ ᱠᱟᱱ ᱜᱮᱭᱟ᱾ ᱟᱨ ᱮᱱᱛᱮ ᱱᱚᱣᱟ ᱫᱷᱟᱹᱨᱛᱤ ᱨᱮᱭᱟᱜ ᱟᱹᱠᱤᱞ ᱚᱠᱟᱴᱟᱜ ᱫᱚ ᱯᱟᱲᱦᱟᱣ ᱦᱚᱛᱮ ᱛᱮᱵᱚᱱ ᱧᱟᱢᱮᱫ ᱠᱟᱱ, ᱢᱮᱱᱮᱫ ᱠᱟᱱᱟᱭ, ᱥᱚᱥᱛᱚᱨ ᱨᱮ ᱜᱚᱦᱟᱭᱮᱫ ᱠᱟᱱᱟ, ᱱᱚᱣᱟ ᱫᱚ ᱟᱹᱣᱲᱤᱭᱟᱜ ᱜᱮᱭᱟ, ᱵᱮᱠᱟᱨ ᱜᱮᱭᱟ ᱩᱱᱤ ᱥᱟᱢᱟᱝ ᱨᱮᱫᱚ᱾ ᱟᱨ ᱚᱱᱟ ᱵᱚᱱ ᱧᱟᱢᱮᱫ ᱠᱟᱱᱟ ᱯᱟᱹᱦᱤᱞ ᱠᱚᱨᱚᱱᱛᱤ 1 ᱨᱮᱭᱟᱜ 20 ᱨᱮ ᱟᱨ ᱯᱟᱹᱦᱤᱞ ᱠᱚᱨᱚᱱᱛᱤ ᱨᱮᱭᱟᱜ ᱜᱮ 3 ᱨᱮᱭᱟᱜ 19 ᱨᱮ᱾ ᱱᱚᱣᱟ ᱵᱟᱨᱭᱟ ᱯᱚᱫᱚᱥᱛᱷᱚᱞ ᱨᱮᱵᱚᱱ ᱯᱟᱲᱦᱟᱣ ᱞᱮᱠᱷᱟᱱ ᱵᱚᱱ ᱧᱟᱢᱟ, ᱢᱮᱱᱮᱫ ᱠᱟᱱᱟᱭ, ᱱᱚᱣᱟ ᱫᱷᱟᱹᱨᱛᱤ ᱨᱮᱭᱟᱜ ᱟᱹᱠᱤᱞ ᱠᱚᱫᱚ ᱟᱹᱣᱲᱤᱭᱟᱜ ᱜᱮᱭᱟ ᱩᱱᱤ ᱥᱟᱢᱟᱝ ᱨᱮ, ᱤᱥᱚᱨ ᱥᱟᱢᱟᱝ ᱨᱮ᱾ ᱴᱷᱤᱠ ᱜᱮᱭᱟ, ᱛᱚ ᱥᱚᱥᱛᱚᱨ ᱦᱚᱸ ᱜᱚᱣᱟᱦᱤᱭᱮᱫ ᱠᱟᱱᱟ, ᱢᱮᱱᱮᱫ ᱠᱟᱱᱟᱭ, "ᱱᱚᱣᱟ ᱫᱷᱟᱹᱨᱛᱤ ᱨᱮᱱ ᱠᱚᱫᱚ ᱤᱧ ᱵᱟᱠᱚ ᱩᱨᱩᱢ ᱟᱠᱟᱫᱤᱧᱟ ᱟᱨ ᱵᱟᱵᱟ ᱦᱚᱸ ᱵᱟᱠᱚ ᱩᱨᱩᱢ ᱠᱟᱫᱮᱭᱟ" ᱢᱮᱱᱛᱮ᱾ ᱵᱚᱭᱦᱟ ᱟᱨ ᱢᱤᱥᱨᱟ ᱠᱚ, ᱱᱚᱣᱟ ᱫᱷᱟᱹᱨᱛᱤ ᱨᱮᱭᱟᱜ ᱟᱹᱠᱤᱞ ᱫᱚ ᱮᱠᱮᱱ ᱱᱚᱣᱟ ᱫᱷᱟᱹᱨᱛᱤ ᱵᱷᱳᱨ ᱜᱮ, ᱢᱮᱱᱠᱷᱟᱱ ᱡᱤᱥᱩ ᱢᱟᱹᱥᱤ ᱵᱟᱰᱟᱭ ᱟᱨ ᱩᱱᱤ ᱵᱤᱥᱚᱭ ᱛᱮ ᱯᱟᱲᱦᱟᱣ ᱟᱨ ᱪᱮᱫ ᱫᱚ ᱥᱮᱨᱢᱟ ᱨᱮ ᱞᱟᱹᱜᱤᱫ ᱠᱟᱱᱟ᱾ ᱟᱨ ᱥᱟᱱᱟᱢ ᱤᱥᱟᱹᱭ ᱦᱚᱲ ᱠᱚ ᱫᱚ ᱥᱮᱨᱢᱟ ᱨᱮᱭᱟᱜ ᱠᱚ ᱥᱮᱸᱫᱽᱨᱟ ᱵᱟᱲᱟᱭᱮᱫ ᱠᱟᱱᱟ ᱟᱨ ᱚᱱᱟ ᱞᱟᱹᱜᱤᱫ ᱠᱚ ᱠᱷᱟᱴᱟᱜ ᱠᱟᱱᱟ ᱛᱮᱦᱮᱧ᱾ ᱟᱫᱚ ᱫᱮᱞᱟ ᱵᱚᱱ ᱱᱚᱣᱟ ᱠᱷᱟᱴᱚ ᱥᱚᱢᱚᱭ ᱛᱮᱧ ᱟᱹᱰᱤ ᱩᱥᱟᱹᱨᱟᱧ ᱞᱟᱹᱭ ᱵᱚᱱᱟ ᱡᱮ ᱡᱤᱥᱩ ᱢᱟᱹᱥᱤ ᱫᱚᱭ ᱚᱠᱚᱭ ᱠᱟᱱᱟ ᱢᱮᱱ ᱠᱟᱛᱮ᱾ ᱥᱚᱥᱛᱚᱨ ᱨᱮ ᱜᱚᱣᱟᱦᱤᱭᱮᱫ ᱠᱟᱱᱟ, ᱫᱮᱞᱟ ᱵᱚᱱ ᱯᱟᱲᱦᱟᱣᱟ ᱢᱟᱛᱷᱟᱭ 13 ᱨᱮᱭᱟᱜ 17 ᱨᱮ ᱟᱨ ᱢᱟᱛᱷᱟᱭ 17 ᱨᱮᱭᱟᱜ 5 ᱨᱮ᱾ ᱚᱸᱰᱮ ᱫᱚ ᱪᱮᱫ ᱮ ᱢᱮᱱᱮᱫ ᱠᱟᱱᱟ? ᱚᱸᱰᱮ ᱫᱚᱭ ᱢᱮᱱᱮᱫ ᱠᱟᱱᱟᱭ, "ᱱᱩᱭ ᱜᱮ ᱤᱧ ᱨᱮᱱ ᱫᱩᱞᱟᱹᱲᱤᱭᱟᱹ ᱦᱚᱯᱚᱱ ᱫᱚ, ᱱᱩᱭ ᱜᱮ ᱤᱧ ᱨᱮᱱ ᱫᱩᱞᱟᱹᱲᱤᱭᱟᱹ ᱦᱚᱯᱚᱱ ᱫᱚ᱾" ᱱᱚᱣᱟ ᱢᱮᱱ ᱠᱟᱛᱮ ᱥᱮᱨᱢᱟ ᱠᱷᱚᱱ ᱪᱮᱫ ᱦᱤᱡᱩᱜ ᱠᱟᱱᱟ? ᱟᱲᱟᱝ ᱦᱤᱡᱩᱜ ᱠᱟᱱᱟ᱾ ᱦᱮᱸ, ᱥᱮᱨᱢᱟ ᱠᱷᱚᱱ ᱟᱲᱟᱝ ᱦᱤᱡᱩᱜ ᱠᱟᱱᱟ, ᱢᱮᱱᱮᱫ ᱠᱟᱱᱟ, "ᱱᱩᱭ ᱜᱮ ᱤᱧ ᱨᱮᱱ ᱫᱩᱞᱟᱹᱲᱤᱭᱟᱹ ᱦᱚᱯᱚᱱ ᱫᱚ, ᱱᱩᱭ ᱨᱮ ᱯᱟᱹᱛᱭᱟᱹᱜ ᱯᱮ, ᱱᱩᱭ ᱨᱮ ᱡᱟᱢᱟᱲ ᱠᱟᱭ ᱛᱟᱦᱮᱱ ᱯᱮ, ᱱᱩᱭᱟᱜ ᱠᱟᱛᱷᱟ ᱠᱚ ᱟᱸᱡᱚᱢ ᱛᱟᱭ ᱯᱮ, ᱱᱩᱭᱟᱜ ᱦᱩᱠᱩᱢ ᱠᱚ ᱫᱚᱦᱚᱭ ᱛᱟᱭ ᱯᱮ, ᱟᱨ ᱵᱟᱧᱪᱟᱣ ᱯᱮ ᱧᱟᱢᱟ᱾" ᱫᱮᱞᱟ ᱵᱚᱱ ᱱᱚᱣᱟ 8 ᱨᱮᱭᱟᱜ 29 ᱨᱤᱧ ᱯᱟᱲᱦᱟᱣ ᱟᱸᱡᱚᱢ ᱵᱚᱱᱟ᱾ ᱚᱸᱰᱮ ᱫᱚ ᱱᱚᱝᱠᱟᱭ ᱢᱮᱱᱮᱫ ᱠᱟᱱᱟ, "ᱟᱫᱚ ᱧᱮᱞ ᱯᱮ, ᱠᱤᱠᱤᱭᱟᱹᱣ ᱟᱛᱮ ᱠᱤᱱ ᱢᱮᱛᱟ ᱫᱮᱭᱟ, 'ᱟᱞᱮ ᱛᱩᱞᱩᱡ ᱟᱢᱟᱜ ᱫᱚ ᱪᱮᱫ, ᱮ ᱤᱥᱥᱚᱨ ᱨᱮᱱ ᱦᱚᱯᱚᱱ? ᱚᱠᱛᱮ ᱟᱹᱣᱨᱤ ᱛᱮᱜᱮ ᱥᱟᱥᱮᱛ ᱞᱮ ᱞᱟᱹᱜᱤᱫ ᱱᱚᱰᱮᱢ ᱦᱮᱡ ᱟᱠᱟᱱᱟ?'" ᱢᱟ ᱧᱮᱞ ᱟᱵᱚᱱ, ᱱᱚᱰᱮ ᱪᱮᱫ ᱮ ᱢᱮᱱᱮᱫ ᱠᱟᱱᱟ? ᱱᱩᱠᱤᱱ ᱫᱚ ᱵᱷᱩᱛ ᱡᱟᱯᱟᱲ ᱦᱚᱲ ᱠᱤᱱ ᱛᱟᱦᱮᱸ ᱠᱟᱱᱟ, ᱛᱚᱯᱟ ᱨᱮᱠᱤᱱ ᱛᱟᱦᱮᱸ ᱠᱟᱱ ᱛᱟᱦᱮᱱᱟ᱾ ᱟᱨ ᱮᱛᱚᱦᱚᱵ ᱠᱷᱚᱱ ᱢᱩᱪᱟᱹᱫ ᱫᱷᱟᱹᱨᱤᱡ ᱵᱚᱱ ᱯᱟᱲᱦᱟᱣ ᱞᱮᱠᱷᱟᱱ ᱵᱚᱱ ᱧᱟᱢᱟ, ᱚᱸᱰᱮᱭ ᱢᱮᱱᱮᱫ ᱠᱟᱱᱟ, ᱱᱩᱠᱤᱱ ᱵᱷᱩᱛ ᱡᱟᱯᱟᱲ ᱦᱚᱲ ᱫᱚ ᱟᱹᱰᱤ ᱦᱟᱰᱨᱟᱯ ᱠᱤᱱ ᱛᱟᱦᱮᱸ ᱠᱟᱱᱟ, ᱦᱚᱲ ᱠᱤᱱ ᱛᱟᱠᱞᱤᱯᱮᱫ ᱠᱤᱱ ᱛᱟᱦᱮᱸ ᱠᱟᱱᱟ, ᱦᱚᱲ ᱠᱤᱱ ᱵᱚᱛᱚᱨ ᱦᱚᱪᱚᱭᱮᱫ ᱠᱚ ᱛᱟᱦᱮᱸ ᱠᱟᱱᱟ, ᱦᱚᱲ ᱠᱚ ᱠᱤᱱ ᱥᱟᱵ ᱮᱫ ᱠᱚ ᱛᱟᱦᱮᱸ ᱠᱟᱱᱟ᱾ ᱱᱚᱝᱠᱟᱱ ᱠᱟᱹᱦᱱᱤ ᱵᱚᱱ ᱧᱟᱢᱮᱫ ᱠᱟᱱᱟ ᱞᱟᱦᱟ ᱥᱮᱫ ᱵᱚᱱ ᱯᱟᱲᱦᱟᱣ ᱞᱮᱠᱷᱟᱱ᱾ ᱵᱚᱭᱦᱟ ᱢᱤᱥᱨᱟ, ᱱᱩᱠᱤᱱ ᱪᱮᱫ ᱠᱤᱱ ᱜᱚᱦᱟ ᱠᱮᱫᱟ? ᱱᱚᱰᱮ ᱧᱟᱢ ᱠᱮᱫᱟ ᱵᱚᱱ, ᱱᱩᱠᱤᱱ ᱪᱮᱫ ᱠᱤᱱ ᱜᱚᱦᱟ ᱠᱮᱫᱟ? ᱟᱫᱚ ᱧᱮᱞ ᱯᱮ, ᱠᱤᱠᱤᱭᱟᱹᱣ ᱟᱛᱮ ᱠᱤᱱ ᱢᱮᱛᱟ ᱫᱮᱭᱟ, ᱡᱤᱥᱩ ᱢᱟᱹᱥᱤ ᱠᱤᱱ ᱢᱮᱛᱟᱣ ᱫᱮᱭᱟ᱾ ᱪᱮᱫ ᱠᱤᱱ ᱢᱮᱛᱟᱣ ᱫᱮᱭᱟ? "ᱟᱞᱮ ᱛᱩᱞᱩᱡ ᱟᱢᱟᱜ ᱫᱚ ᱪᱮᱫ, ᱮ ᱤᱥᱥᱚᱨ ᱨᱮᱱ ᱦᱚᱯᱚᱱ?" ᱱᱩᱠᱤᱱ ᱵᱷᱩᱛ ᱧᱮᱞ ᱠᱤᱱ ᱯᱮ, ᱱᱩᱠᱤᱱ ᱵᱷᱩᱛ ᱠᱤᱱ ᱢᱮᱱᱫᱟ ᱡᱮ ᱡᱤᱥᱩ ᱢᱟᱹᱥᱤ ᱫᱚ ᱚᱠᱚᱭ ᱨᱮᱱ ᱦᱚᱯᱚᱱ ᱠᱟᱱᱟᱭ? ᱤᱥᱥᱚᱨ ᱨᱮᱱ ᱦᱚᱯᱚᱱ ᱠᱟᱱᱟᱭ ᱡᱤᱥᱩ ᱢᱟᱹᱥᱤ ᱫᱚ᱾ ᱪᱤᱠᱟ ᱛᱮᱠᱤᱱ ᱵᱟᱰᱟᱭ ᱠᱮᱫᱮᱭᱟ ᱤᱥᱥᱚᱨ ᱨᱮᱱ ᱦᱚᱯᱚᱱ ᱠᱟᱱᱟᱭ? ᱢᱟᱥᱮ ᱞᱟᱹᱭ ᱛᱟᱵᱚᱱ ᱯᱮ, ᱪᱤᱠᱟ ᱛᱮᱠᱤᱱ ᱵᱟᱰᱟᱭ ᱠᱮᱫᱮᱭᱟ ᱤᱥᱥᱚᱨ ᱨᱮᱱ ᱦᱚᱯᱚᱱ ᱠᱟᱱᱟᱭ ᱢᱮᱱ ᱠᱟᱛᱮ? ᱮᱱᱛᱮᱫ ᱱᱩᱠᱤᱱ ᱵᱷᱩᱛ ᱦᱚᱸ ᱥᱮᱨᱢᱟ ᱨᱮᱠᱤᱱ ᱛᱟᱦᱮᱸ ᱠᱟᱱᱟ᱾ ᱢᱤᱫ ᱡᱚᱠᱷᱮᱡ ᱨᱮ ᱱᱩᱠᱤᱱ ᱵᱷᱩᱛ ᱦᱚᱸ ᱥᱮᱨᱢᱟ ᱜᱚᱰᱮᱛ ᱠᱤᱱ ᱛᱟᱦᱮᱸ ᱠᱟᱱᱟ᱾ ᱟᱨ ᱚᱱᱟ ᱤᱭᱟᱹ ᱛᱮᱜᱮ ᱡᱤᱥᱩ ᱢᱟᱹᱥᱤ ᱠᱤᱱ ᱧᱮᱞ ᱩᱨᱩᱢ ᱠᱟᱫᱮᱭᱟ ᱟᱨ ᱠᱤᱱ ᱵᱟᱰᱟᱭ ᱠᱟᱫᱮᱭᱟ᱾ ᱮᱱᱛᱮ ᱥᱚᱥᱛᱚᱨᱮ ᱜᱚᱦᱟᱭᱮᱫ ᱠᱟᱱᱟ, ᱦᱮᱸ? ᱯᱮ ᱦᱟᱹᱴᱤᱧ ᱠᱷᱚᱱ ᱢᱤᱫ ᱦᱟᱹᱴᱤᱧ ᱥᱮᱨᱢᱟ ᱠᱷᱚᱱ ᱠᱚ ᱧᱩᱨᱦᱟᱹ ᱚᱪᱚᱭᱮᱱᱟ᱾ ᱥᱚᱭᱛᱟᱱ, ᱚᱠᱚᱭ ᱫᱚ ᱞᱩᱥᱤᱯᱷᱟᱨ ᱠᱚ ᱢᱮᱛᱟᱭ ᱠᱟᱱ, ᱩᱱᱤ ᱥᱟᱶᱛᱮ᱾ ᱟᱨ ᱩᱱᱠᱩ ᱫᱚ ᱛᱮᱦᱮᱧ ᱱᱚᱣᱟ ᱫᱷᱟᱹᱨᱛᱤ ᱨᱮ ᱢᱮᱱᱟᱜ ᱠᱚᱣᱟ, ᱟᱨ ᱩᱱᱠᱩ ᱫᱚ ᱡᱚᱛᱚ ᱥᱚᱭᱛᱟᱱ ᱨᱮᱱ ᱮᱡᱮᱱᱴ ᱠᱚ ᱠᱟᱱᱟ ᱠᱚ, ᱥᱚᱭᱛᱟᱱᱟᱜ ᱠᱚ ᱠᱟᱹᱢᱤ ᱠᱟᱱᱟ᱾ ᱟᱨ ᱚᱱᱟ ᱤᱭᱟᱹ ᱛᱮᱜᱮ ᱱᱩᱠᱤᱱ ᱫᱚ ᱡᱤᱥᱩ ᱢᱟᱹᱥᱤ ᱠᱤᱱ ᱧᱮᱞ ᱩᱨᱩᱢ ᱠᱟᱫᱮ ᱛᱟᱦᱮᱸ ᱠᱟᱱᱟ᱾ ᱟᱨ ᱚᱱᱟ ᱛᱮᱜᱮ ᱠᱤᱱ ᱢᱮᱛᱟᱭ ᱠᱟᱱᱟ, "ᱮ ᱤᱥᱥᱚᱨ ᱨᱮᱱ ᱦᱚᱯᱚᱱ, ᱟᱢ ᱫᱚ ᱟᱞᱮ ᱛᱩᱞᱩᱡ ᱪᱮᱫ ᱠᱟᱹᱢᱤ ᱢᱮᱱᱟᱜ ᱛᱟᱢᱟ?" ᱢᱮᱱ ᱠᱟᱛᱮ᱾ ᱥᱚᱢᱚᱭ ᱵᱟᱝ ᱦᱩᱭ ᱠᱟᱱᱟ ᱟᱨ ᱤᱱᱟᱹᱜ ᱩᱥᱟᱹᱨᱟ ᱟᱞᱮ ᱴᱷᱮᱱ ᱦᱮᱡ ᱮᱱᱟ, ᱟᱞᱮᱢ ᱵᱤᱪᱟᱹᱨ ᱞᱮ ᱞᱟᱹᱜᱤᱫ, ᱚᱱᱠᱟ ᱠᱤᱱ ᱢᱮᱱᱫᱟ᱾ ᱵᱚᱭᱦᱟ ᱟᱨ ᱢᱤᱥᱨᱟ ᱠᱚ, ᱵᱟᱝ ᱫᱚᱯᱮ ᱯᱟᱹᱛᱭᱟᱹᱜ, ᱵᱟᱝ ᱫᱚ ᱵᱟᱝ, ᱤᱧ ᱫᱩᱧ ᱯᱟᱹᱛᱭᱟᱹᱜ ᱠᱟᱱᱟ ᱡᱤᱥᱩ ᱢᱟᱹᱥᱤ ᱫᱚ ᱤᱥᱥᱚᱨ ᱨᱮᱱ ᱦᱚᱯᱚᱱ ᱠᱟᱱᱟᱭ᱾ ᱮᱱᱛᱮ ᱥᱚᱭᱛᱟᱱ ᱦᱚᱸ ᱱᱚᱣᱟᱭ ᱜᱚᱦᱟᱭᱮᱫ ᱠᱟᱱᱟ᱾ ᱛᱮᱦᱮᱧ ᱡᱤᱥᱩ ᱢᱟᱹᱥᱤ ᱤᱧ ᱫᱚ ᱵᱟᱹᱧ ᱧᱮᱞ ᱟᱠᱟᱫᱮᱭᱟ, ᱟᱢ ᱦᱚᱸ ᱯᱟᱥᱮᱡ ᱵᱟᱢ ᱧᱮᱞ ᱟᱠᱟᱫᱮᱭᱟ, ᱢᱮᱱᱠᱷᱟᱱ ᱜᱚᱦᱟᱭ ᱮᱢᱚᱜ ᱠᱟᱱᱛᱮ ᱛᱮᱦᱮᱧ ᱵᱟᱲᱟᱭ ᱫᱟᱲᱮᱭᱟᱜ ᱠᱟᱱᱟ ᱡᱮ ᱡᱤᱥᱩ ᱢᱟᱹᱥᱤ ᱫᱚ ᱤᱥᱥᱚᱨ ᱨᱮᱱ ᱦᱚᱯᱚᱱ ᱠᱟᱱᱟᱭ, ᱥᱟᱱᱟᱢ ᱫᱟᱲᱮ ᱤᱥᱥᱚᱨ ᱠᱟᱱᱟᱭ, ᱵᱟᱵᱟᱧᱪᱟᱣᱤᱡ ᱠᱟᱱᱟᱭ ᱢᱮᱱ ᱠᱟᱛᱮ᱾ ᱫᱮᱞᱟ ᱟᱨᱦᱚᱸ ᱞᱟᱦᱟ ᱥᱮᱫ ᱵᱚᱱ ᱧᱮᱞᱟ ᱪᱮᱫ ᱮ ᱢᱮᱛᱟ ᱵᱚᱱ ᱠᱟᱱᱟ᱾ ᱡᱚᱦᱚᱱ 1 ᱨᱮᱭᱟᱜ 3 ᱟᱨ ᱠᱚᱞᱚᱥᱤ 1 ᱨᱮᱭᱟᱜ 15 ᱟᱨ 16 ᱨᱮᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱮᱫ ᱠᱟᱱᱟ, ᱡᱤᱥᱩ ᱢᱟᱹᱥᱤ ᱫᱚ ᱥᱤᱥᱤᱨᱡᱟᱹᱣᱤᱡ ᱠᱟᱱᱟᱭ᱾ ᱡᱤᱥᱩ ᱢᱟᱹᱥᱤ ᱫᱚ ᱥᱤᱥᱤᱨᱡᱟᱹᱣᱤᱡ ᱠᱟᱱᱟᱭ, ᱩᱱᱤ ᱦᱚᱛᱮ ᱛᱮᱜᱮ ᱥᱟᱱᱟᱢᱟᱜ ᱫᱚ ᱦᱩᱭ ᱠᱟᱱᱟ᱾ ᱱᱚᱣᱟ ᱫᱷᱟᱹᱨᱛᱤ ᱨᱮ ᱛᱮᱦᱮᱧ ᱵᱚᱱ ᱧᱮᱞᱮᱫ ᱠᱟᱱ ᱡᱚᱛᱚ ᱡᱤᱱᱤᱥ ᱫᱚ ᱩᱱᱤ ᱦᱚᱛᱮ ᱛᱮᱜᱮ ᱦᱩᱭ ᱠᱟᱱᱟ, ᱵᱚᱭᱦᱟ ᱟᱨ ᱢᱤᱥᱨᱟ ᱠᱚ᱾ ᱚᱠᱟ ᱵᱚᱱ ᱧᱮᱞ ᱧᱟᱢᱮᱫ ᱠᱟᱱ ᱟᱨ ᱵᱟᱝ ᱧᱮᱞ ᱧᱟᱢᱚᱜᱼᱟᱜ ᱠᱚ ᱡᱚᱛᱚ ᱫᱚ ᱩᱱᱤ ᱦᱚᱛᱮ ᱛᱮᱜᱮ ᱥᱤᱨᱡᱟᱹᱣ ᱟᱠᱟᱱᱟ᱾ ᱛᱚ ᱱᱚᱰᱮ ᱵᱚᱱ ᱧᱟᱢᱮᱫ ᱠᱟᱱᱟ ᱡᱤᱥᱩ ᱢᱟᱹᱥᱤ ᱫᱚ ᱚᱠᱚᱭ ᱠᱟᱱᱟᱭ? ᱥᱤᱥᱤᱨᱡᱟᱹᱣᱤᱡ ᱠᱟᱱᱟᱭ᱾ ᱡᱟᱦᱟᱱ ᱥᱟᱫᱷᱟᱨᱚᱱ ᱦᱚᱲ ᱫᱚᱭ ᱵᱟᱝ ᱠᱟᱱᱟ᱾ ᱥᱟᱫᱷᱟᱨᱚᱱ ᱦᱚᱲ ᱢᱮᱱ ᱠᱟᱛᱮ ᱫᱚ ᱟᱞᱚᱵᱚᱱ ᱵᱤᱠᱟᱹᱣᱮ ᱢᱟ᱾ ᱮᱱᱛᱮ ᱟᱭᱢᱟ ᱦᱚᱲ ᱛᱮᱦᱮᱧ ᱠᱚ ᱢᱮᱱᱟ ᱡᱤᱥᱩ ᱢᱟᱹᱥᱤ ᱫᱚ ᱢᱤᱫᱴᱮᱱ ᱱᱟᱵᱤ ᱛᱟᱦᱮᱸ ᱠᱟᱱᱟ, ᱡᱤᱥᱩ ᱢᱟᱹᱥᱤ ᱫᱚ ᱢᱤᱫᱴᱮᱱ ᱢᱟᱱᱣᱟᱭ ᱛᱟᱦᱮᱸ ᱠᱟᱱᱟ, ᱟᱨ ᱡᱤᱥᱩ ᱢᱟᱹᱥᱤ ᱫᱚ ᱢᱤᱫᱴᱮᱱ ᱥᱟᱫᱷᱟᱨᱚᱱ ᱦᱚᱲ ᱠᱟᱱᱟᱭ ᱢᱮᱱᱛᱮ ᱠᱚ ᱵᱤᱠᱟᱹᱣᱫᱮ ᱠᱟᱱᱟ᱾ ᱵᱚᱭᱦᱟ ᱢᱤᱥᱨᱟ, ᱛᱮᱦᱮᱧ ᱞᱟᱹᱭ ᱟᱵᱚᱱ ᱠᱟᱱᱟ, ᱡᱤᱥᱩ ᱢᱟᱹᱥᱤ ᱫᱚ ᱥᱟᱫᱷᱟᱨᱚᱱ ᱦᱚᱲ ᱵᱟᱭ ᱛᱟᱦᱮᱸ ᱠᱟᱱᱟ᱾ ᱩᱱᱤ ᱫᱚᱭ ᱤᱥᱚᱨ ᱠᱟᱱᱟ, ᱩᱱᱤ ᱫᱚ ᱥᱮᱨᱢᱟ ᱠᱷᱚᱱᱮ ᱦᱮᱡ ᱞᱮᱱᱟ, ᱟᱨ ᱩᱱᱤ ᱦᱚᱛᱮ ᱛᱮᱜᱮ ᱥᱟᱱᱟᱢᱟᱜ ᱫᱚ ᱪᱤᱠᱟᱭᱮᱱᱟ, ᱛᱮᱦᱮᱧ ᱥᱤᱨᱡᱟᱹᱣ ᱠᱟᱱᱟ, ᱟᱢ ᱞᱟᱹᱜᱤᱫ ᱟᱨ ᱤᱧ ᱞᱟᱹᱜᱤᱫ᱾ ᱫᱮᱞᱟ ᱵᱚᱱ ᱧᱮᱞᱟ ᱟᱨᱚ ᱞᱟᱦᱟ ᱥᱮᱫ, ᱡᱚᱦᱚᱱ 17 ᱨᱮᱭᱟᱜ 5 ᱨᱮᱵᱚᱱ ᱯᱟᱲᱦᱟᱣ ᱞᱮᱠᱷᱟᱱ ᱢᱮᱱᱮᱫ ᱠᱟᱱᱟᱭ, ᱫᱷᱟᱹᱨᱛᱤ ᱥᱤᱨᱡᱚᱱ ᱞᱟᱦᱟ ᱠᱷᱚᱱ ᱜᱮ ᱩᱱᱤ ᱫᱚ ᱢᱮᱱᱟᱭᱟ᱾ ᱱᱚᱣᱟ ᱫᱷᱟᱹᱨᱛᱤ ᱥᱤᱨᱡᱟᱹᱣᱮᱱ, ᱱᱚᱣᱟ ᱫᱷᱟᱹᱨᱛᱤ ᱵᱮᱱᱟᱣᱮᱱ, ᱚᱱᱟ ᱞᱟᱦᱟ ᱠᱷᱚᱱ ᱜᱮ ᱩᱱᱤ ᱫᱚ ᱪᱤᱠᱟ ᱢᱮᱱᱟᱭᱟᱭ᱾ ᱤᱱᱟᱹ ᱞᱟᱦᱟ ᱠᱷᱚᱱ ᱜᱮ ᱩᱱᱤ ᱫᱚᱭ ᱛᱟᱦᱮᱸ ᱠᱟᱱᱟ ᱟᱨ ᱱᱚᱣᱟ ᱫᱷᱟᱹᱨᱛᱤ ᱛᱮᱭ ᱦᱮᱡ ᱮᱱᱟ᱾ ᱟᱨ ᱚᱱᱟ ᱛᱮᱜᱮ ᱪᱮᱧ ᱞᱟᱹᱭᱟᱫ ᱵᱚᱱ ᱞᱟᱦᱟᱨᱮ ᱡᱮ ᱩᱱᱤ ᱥᱚᱭᱛᱟᱱ ᱫᱚ ᱚᱸᱰᱮ ᱠᱷᱚᱱ, ᱚᱱᱟ ᱥᱚᱱᱚᱛ ᱴᱷᱟᱹᱭ ᱠᱷᱚᱱ ᱫᱚ ᱪᱤᱠᱟᱭᱮᱱᱟᱭ, ᱩᱰᱩᱠ ᱜᱤᱰᱤ ᱦᱚᱪᱚᱭᱮᱱᱟᱭ᱾ ᱟᱨ ᱥᱟᱶᱛᱮ ᱥᱚᱭᱛᱟᱱ ᱫᱚ ᱛᱤᱱᱟᱹᱜ ᱮ ᱵᱩᱞᱟᱹᱣ ᱞᱮᱫ ᱠᱚ, ᱟᱭᱟᱜ ᱪᱟᱱᱵᱚᱞ ᱛᱮ ᱩᱱᱠᱩ ᱫᱚᱭ ᱵᱟᱹᱠᱩᱵ ᱛᱚᱨᱟ ᱠᱮᱫ ᱠᱚᱣᱟ ᱟᱨ ᱥᱟᱱᱟᱢ ᱱᱚᱣᱟ ᱫᱷᱟᱹᱨᱛᱤ ᱛᱮᱭ ᱠᱚ ᱪᱤᱠᱟᱭᱮᱱᱟ ᱠᱚ, ᱧᱩᱨᱦᱟᱹ ᱦᱚᱪᱚᱭᱮᱱᱟ ᱠᱚ ᱱᱚᱣᱟ ᱛᱚᱯᱟ ᱴᱷᱮᱱ᱾ ᱟᱨ ᱫᱷᱟᱹᱨᱛᱤ ᱱᱚᱝᱠᱟ ᱜᱮ ᱞᱟᱲᱟᱣᱱᱟ, ᱟᱨ ᱚᱱᱟ ᱚᱠᱟᱴᱟᱜ ᱫᱚ ᱫᱷᱤᱨᱤ ᱛᱮᱠᱚ ᱮᱥᱮᱫ ᱠᱟᱜ ᱛᱟᱦᱮᱱ ᱠᱷᱚᱵᱚᱨ, ᱚᱱᱟ ᱫᱚ ᱟᱡᱛᱮ ᱜᱩᱰᱨᱟᱹᱣ ᱚᱪᱚᱜ ᱮᱱᱟ᱾ ᱟᱨ ᱜᱩᱰᱨᱟᱹᱣ ᱚᱪᱚᱜ ᱮᱱ ᱠᱷᱟᱱ ᱩᱱᱠᱤᱱ ᱯᱟᱨᱦᱟᱫᱟᱨ ᱫᱚᱠᱤᱱ ᱛᱷᱟᱨ ᱛᱷᱟᱨᱟᱣ ᱮᱱᱟ, ᱵᱚᱛᱚᱨ ᱱᱟᱠᱤᱱ᱾ ᱟᱨ ᱵᱚᱛᱚᱨᱮᱱ ᱛᱮᱠᱤᱱ ᱠᱚᱭᱚᱜ ᱩᱨᱤᱡ ᱠᱮᱫᱟ ᱪᱚᱴ ᱥᱮᱱ, ᱟᱨ ᱠᱤᱱ ᱧᱮᱞ ᱠᱮᱫ ᱠᱚᱣᱟ ᱥᱮᱨᱢᱟ ᱜᱚᱰᱮᱛ ᱚᱸᱰᱮ ᱠᱚ ᱦᱮᱡ ᱟᱠᱟᱱᱟ᱾ ᱟᱨ ᱚᱱᱠᱟᱛᱮ ᱡᱤᱥᱩ ᱢᱟᱹᱥᱤ ᱚᱸᱰᱮ ᱠᱷᱚᱱᱮ ᱪᱤᱠᱟᱭᱮᱱᱟᱭ? ᱡᱤᱣᱮᱫ ᱵᱮᱨᱮᱫ ᱮᱱᱟᱭ᱾ ᱟᱨ ᱱᱩᱠᱤᱱ ᱯᱟᱨᱦᱟᱫᱟᱨ, ᱱᱩᱠᱤᱱ ᱫᱚ ᱩᱥᱟᱹᱨᱟ ᱫᱟᱹᱲ ᱤᱫᱤ ᱠᱟᱛᱮᱫ ᱨᱟᱡᱟ ᱠᱤᱱ ᱞᱟᱹᱭ ᱟᱫᱮᱭᱟ, ᱵᱚᱞᱮ, ᱱᱚᱝᱠᱟ ᱱᱚᱝᱠᱟ ᱦᱩᱭᱱᱟ᱾ ᱟᱫᱚ ᱨᱟᱡᱟ ᱫᱚᱭ ᱢᱮᱱ ᱠᱮᱫᱟ, "ᱵᱟᱝ, ᱵᱟᱝ, ᱵᱟᱝ, ᱱᱚᱣᱟ ᱠᱚ ᱠᱟᱛᱷᱟ ᱛᱤᱥ ᱦᱚᱸ ᱟᱞᱚᱯᱮ ᱞᱟᱹᱭ ᱵᱟᱲᱟᱭᱟ ᱡᱟᱦᱟᱸᱭ ᱴᱷᱮᱡ ᱡᱮ ᱡᱤᱥᱩ ᱢᱟᱹᱥᱤ ᱟᱡᱛᱮ ᱡᱤᱣᱮᱫ ᱵᱮᱨᱮᱫ ᱮᱱᱟ ᱢᱮᱱ ᱠᱟᱛᱮ᱾ ᱵᱤᱪᱠᱚᱢ ᱪᱮᱫ ᱞᱟᱹᱭ ᱯᱮ? ᱞᱟᱹᱭ ᱯᱮ ᱵᱟᱝᱢᱟ ᱟᱠᱚᱨᱮᱱ ᱪᱮᱞᱟ ᱠᱚ ᱩᱱᱤ ᱫᱚᱠᱚ ᱩᱠᱩ ᱠᱮᱫᱮᱭᱟ ᱥᱮᱠᱚ ᱤᱫᱤ ᱠᱮᱫᱮᱭᱟ ᱢᱮᱱ ᱠᱟᱛᱮ᱾" ᱛᱚ, ᱵᱚᱭᱦᱟ ᱢᱤᱥᱨᱟ, ᱱᱚᱰᱮ ᱵᱚᱱ ᱵᱩᱡᱷᱟᱹᱣ ᱢᱟ, ᱥᱟᱹᱨᱤᱭᱟᱜ, ᱚᱠᱟᱴᱟᱜ ᱫᱚ ᱥᱟᱹᱨᱤᱭᱟᱜ ᱠᱟᱱ, ᱚᱱᱟ ᱛᱮᱦᱮᱧ ᱩᱱᱠᱩ ᱫᱚ ᱩᱠᱩ ᱫᱚᱦᱚᱭ ᱞᱟᱹᱜᱤᱫ ᱠᱚ ᱠᱩᱨᱩᱢᱩᱴᱩ ᱞᱮᱫᱟ, ᱢᱮᱱᱠᱷᱟᱱ ᱥᱟᱹᱨᱤᱭᱟᱜ ᱵᱟᱝ ᱩᱠᱩ ᱞᱮᱱᱟ᱾ ᱟᱨ ᱥᱟᱹᱨᱤ ᱠᱟᱛᱷᱟ ᱠᱟᱱ ᱜᱮᱭᱟ, ᱥᱟᱹᱨᱤᱭᱟᱜ ᱫᱚ ᱛᱤᱥ ᱦᱚᱸ ᱵᱟᱝ ᱩᱠᱩᱜᱼᱟ᱾ ᱚᱱᱟ ᱫᱚ ᱢᱤᱫ ᱫᱤᱱ ᱵᱟᱝᱠᱷᱟᱱ ᱢᱤᱫ ᱫᱤᱱ ᱪᱤᱠᱟᱹᱜᱼᱟ, ᱢᱟᱨᱥᱟᱞ ᱨᱮ ᱦᱤᱡᱩᱜ ᱜᱮᱭᱟ᱾ ᱱᱚᱣᱟ ᱠᱚ ᱛᱮᱦᱮᱧ ᱡᱤᱥᱩ ᱢᱟᱹᱥᱤ ᱥᱮᱨᱢᱟ ᱛᱮᱭ ᱪᱟᱞᱟᱣ ᱠᱟᱱᱟ, ᱥᱮᱨᱢᱟ ᱨᱮ ᱢᱮᱱᱟᱭᱟ, ᱪᱮᱫ ᱮ ᱪᱤᱠᱟ ᱠᱟᱱᱟ? ᱫᱮᱞᱟ ᱚᱱᱟ ᱵᱚᱱ ᱧᱮᱞᱟ᱾ ᱚᱱᱟ ᱫᱚ ᱧᱟᱢᱚᱜ ᱠᱟᱱᱟ ᱤᱵᱨᱤ ᱠᱚ 6 ᱨᱮᱭᱟᱜ 20 ᱨᱮ᱾ ᱚᱸᱰᱮ ᱵᱚᱱ ᱯᱟᱲᱦᱟᱣ ᱞᱮᱠᱷᱟᱱ ᱵᱚᱱ ᱧᱟᱢᱮᱫ ᱠᱟᱱᱟ, ᱡᱤᱥᱩ ᱢᱟᱹᱥᱤ ᱥᱮᱨᱢᱟ ᱪᱟᱞᱟᱣ ᱠᱟᱛᱮ ᱚᱸᱰᱮ ᱫᱚ ᱪᱩᱯᱪᱟᱯ ᱵᱟᱭ ᱫᱩᱲᱩᱵ ᱟᱠᱟᱱᱟ, ᱥᱮ ᱚᱸᱰᱮ ᱫᱚ ᱛᱷᱤᱨ ᱵᱟᱭ ᱵᱟᱹᱱᱩᱭᱟ᱾ ᱩᱱᱤ ᱫᱚ ᱚᱸᱰᱮ ᱱᱤᱛ ᱦᱚᱸ ᱪᱤᱠᱟᱹᱭᱮᱫ ᱠᱟᱱᱟᱭ? ᱠᱟᱹᱢᱤ ᱠᱟᱱᱟᱭ᱾ ᱱᱚᱣᱟ ᱫᱷᱟᱹᱨᱛᱤ ᱨᱮ 3.5 ᱥᱟᱞ, 3.5 ᱵᱚᱪᱷᱚᱨᱮ ᱠᱟᱹᱢᱤ ᱠᱮᱫᱟ᱾ ᱠᱟᱹᱢᱤ ᱯᱩᱨᱟᱹᱣ ᱠᱟᱛᱮ ᱥᱮᱨᱢᱟ ᱛᱮ ᱪᱟᱞᱟᱣᱱᱟ, ᱟᱨ ᱥᱮᱨᱢᱟ ᱨᱮᱦᱚᱸ ᱟᱢ ᱞᱟᱹᱜᱤᱫ ᱟᱨ ᱤᱧ ᱞᱟᱹᱜᱤᱫ ᱪᱤᱠᱟ ᱠᱟᱱᱟᱭ? ᱠᱟᱹᱢᱤ ᱠᱟᱱᱟᱭ᱾ ᱫᱮᱞᱟ ᱵᱚᱱ, ᱚᱱᱮᱧ ᱞᱟᱹᱭᱟᱫ ᱵᱚᱱ, ᱤᱵᱨᱤ 6 ᱨᱮᱭᱟᱜ 20 ᱨᱮ ᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱮᱫ ᱠᱟᱱᱟ᱾ ᱟᱨᱦᱚᱸ ᱵᱚᱱ ᱧᱟᱢᱮᱫ ᱠᱟᱱᱟ ᱵᱚᱭᱦᱟ ᱟᱨ ᱢᱤᱥᱨᱟ, ᱱᱚᱰᱮ ᱵᱚᱱ ᱯᱟᱲᱦᱟᱣ ᱞᱮᱠᱷᱟᱱ ᱢᱟᱨᱠ 1 ᱨᱮᱭᱟᱜ 34 ᱨᱮ ᱟᱨ ᱢᱟᱨᱠ 5 ᱨᱮᱭᱟᱜ 6 ᱠᱷᱚᱱ 10 ᱨᱮ, ᱚᱸᱰᱮ ᱵᱚᱱ ᱯᱟᱲᱦᱟᱣ ᱞᱮᱠᱷᱟᱱ ᱚᱸᱰᱮ ᱫᱚ ᱵᱷᱩᱛ ᱡᱟᱯᱟᱲ ᱦᱚᱲ ᱵᱤᱥᱚᱭ ᱛᱮᱵᱚᱱ ᱪᱮᱫ ᱮᱫ ᱠᱟᱱᱟ ᱥᱮᱵᱚᱱ ᱧᱟᱢᱮᱫ ᱠᱟᱱᱟ᱾ ᱵᱷᱩᱛ ᱠᱚᱦᱚᱸ ᱩᱱᱤ ᱠᱚ ᱧᱮᱞ ᱩᱨᱩᱢ ᱟᱠᱟᱫᱮᱭᱟ ᱟᱨ ᱠᱚ ᱵᱟᱰᱟᱭ ᱟᱠᱟᱫᱮᱭᱟ᱾ ᱪᱮᱫ ᱛᱮᱦᱮᱧ ᱟᱵᱚ ᱡᱤᱥᱩ ᱢᱟᱹᱥᱤ ᱵᱚᱱ ᱧᱮᱞ ᱩᱨᱩᱢ ᱟᱠᱟᱫᱮᱭᱟ? ᱡᱤᱥᱩ ᱢᱟᱹᱥᱤ ᱵᱚᱱ ᱵᱟᱰᱟᱭ ᱟᱠᱟᱫᱮᱭᱟ? ᱵᱚᱭᱦᱟ ᱟᱨ ᱢᱤᱥᱨᱟ, ᱛᱮᱦᱮᱧ ᱟᱵᱚ ᱠᱷᱨᱤᱥᱴᱟᱱ ᱠᱚ ᱠᱟᱱᱟ ᱵᱚᱱ᱾ ᱡᱩᱫᱤ ᱥᱟᱹᱨᱤ ᱠᱷᱨᱤᱥᱴᱟᱱ ᱠᱟᱱ ᱠᱷᱟᱱ ᱵᱚᱱ, ᱛᱚᱵᱮ ᱛᱮᱦᱮᱧ ᱟᱵᱚ ᱡᱤᱥᱩ ᱢᱟᱹᱥᱤ ᱵᱚᱱ ᱵᱟᱰᱟᱭᱮᱭᱟ ᱟᱨ ᱵᱚᱱ ᱩᱨᱩᱢᱮᱭᱟ᱾ ᱮᱱᱛᱮ ᱥᱚᱥᱛᱚᱨ ᱨᱮ ᱢᱮᱱᱮᱫ ᱠᱟᱱᱟ᱾ ᱫᱮᱞᱟ ᱟᱨᱦᱚᱸ ᱞᱟᱦᱟ ᱥᱮᱫ ᱵᱚᱱ ᱧᱮᱞᱟ, ᱡᱤᱥᱩ ᱢᱟᱹᱥᱤ ᱟᱡ ᱵᱤᱥᱚᱭ ᱛᱮ ᱪᱮᱫ ᱮ ᱨᱚᱲᱮᱫ ᱠᱟᱱᱟ᱾ ᱡᱮᱥᱟᱭᱟ ᱯᱩᱛᱷᱤ 48 ᱨᱮᱭᱟᱜ 12 ᱨᱮᱵᱚᱱ ᱯᱟᱲᱦᱟᱣ ᱢᱟ᱾ ᱚᱸᱰᱮ ᱢᱮᱱᱮᱫ ᱠᱟᱱᱟ, "ᱮᱛᱚᱦᱚᱵ ᱟᱨ ᱢᱩᱪᱟᱹᱫ ᱫᱚ ᱤᱧ ᱠᱟᱱ ᱜᱤᱭᱟᱹᱧ᱾" ᱥᱟᱹᱨᱤᱜᱮ ᱵᱚᱭᱦᱟ ᱢᱤᱥᱨᱟ, ᱡᱤᱥᱩ ᱢᱟᱹᱥᱤ ᱠᱷᱚᱱ ᱞᱟᱦᱟᱨᱮ ᱚᱠᱚᱭ ᱦᱚᱸ ᱵᱟᱠᱚ ᱛᱟᱦᱮᱸ ᱠᱟᱱᱟ, ᱟᱨ ᱡᱤᱥᱩ ᱢᱟᱹᱥᱤ ᱛᱟᱭᱚᱢ ᱛᱮ ᱚᱠᱚᱭ ᱦᱚᱸ ᱵᱟᱠᱚ ᱦᱩᱭᱩᱜᱼᱟ᱾ ᱩᱱᱤᱜᱮ ᱮᱛᱚᱦᱚᱵ ᱟᱨ ᱢᱩᱪᱟᱹᱫ ᱫᱚ᱾ ᱟᱨ ᱡᱚᱦᱚᱱ ᱥᱚᱫᱚᱨ 22 ᱨᱮᱭᱟᱜ 13 ᱨᱮᱵᱚᱱ ᱯᱟᱲᱦᱟᱣ ᱠᱷᱟᱱ, ᱚᱸᱰᱮ ᱦᱚᱸ ᱤᱱᱟᱹ ᱠᱟᱛᱷᱟ ᱜᱮᱵᱚᱱ ᱧᱟᱢᱮᱫ ᱠᱟᱱᱟ᱾ ᱵᱚᱭᱦᱟ ᱟᱨ ᱢᱤᱥᱨᱟ ᱠᱚ, ᱥᱚᱥᱛᱚᱨ ᱨᱮ 1618 ᱵᱟᱨ ᱚᱞ ᱟᱠᱟᱱᱟ, ᱡᱤᱥᱩ ᱢᱟᱹᱥᱤ ᱟᱹᱰᱤ ᱩᱥᱟᱹᱨᱟᱭ ᱨᱩᱣᱟᱹᱲ ᱦᱤᱡᱩᱜ ᱠᱟᱱᱟ ᱢᱮᱱᱛᱮ᱾ ᱡᱚᱦᱚᱱ ᱥᱚᱫᱚᱨ 22 ᱨᱮᱭᱟᱜ 7 ᱠᱷᱚᱱ 20 ᱨᱮᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ, ᱢᱮᱱᱮᱫ ᱠᱟᱱᱟᱭ, "ᱧᱮᱞ ᱯᱮ, ᱦᱟᱠᱚᱯ ᱦᱟᱠᱚ ᱜᱮᱧ ᱨᱩᱣᱟᱹᱲ ᱦᱤᱡᱩᱜ ᱠᱟᱱᱟ ᱟᱯᱟᱱ ᱟᱹᱯᱤᱱ ᱠᱩᱲᱟᱹᱭ ᱮᱢᱟᱣᱠᱚ ᱞᱟᱹᱜᱤᱫ᱾ ᱵᱚᱭᱦᱟ ᱟᱨ ᱢᱤᱥᱨᱟ, ᱫᱮᱞᱟ ᱵᱚᱱ ᱡᱤᱥᱩ ᱢᱟᱹᱥᱤ ᱦᱤᱡᱩᱜ ᱞᱟᱦᱟᱨᱮ ᱡᱤᱥᱩ ᱢᱟᱹᱥᱤ ᱵᱚᱱ ᱵᱟᱰᱟᱭᱮ ᱢᱟ᱾ ᱡᱤᱥᱩ ᱢᱟᱹᱥᱤ ᱟᱵᱚ ᱛᱟᱞᱟᱨᱮ ᱵᱟᱹᱱᱩᱭᱟ ᱛᱮᱦᱮᱧ, ᱢᱮᱱᱠᱷᱟᱱ ᱛᱮᱦᱮᱧ ᱥᱚᱥᱛᱚᱨ ᱯᱟᱲᱦᱟᱣ ᱛᱮᱵᱚᱱ ᱵᱟᱰᱟᱭ ᱧᱟᱢ ᱫᱟᱲᱮᱣᱟᱭᱟ ᱡᱮ ᱡᱤᱥᱩ ᱢᱟᱹᱥᱤ ᱫᱚᱭ ᱚᱠᱚᱭ ᱠᱟᱱᱟ ᱢᱮᱱ ᱠᱟᱛᱮ᱾ ᱡᱤᱥᱩ ᱢᱟᱹᱥᱤ ᱱᱚᱣᱟ ᱫᱷᱟᱹᱨᱛᱤ ᱨᱮ ᱛᱟᱦᱮᱸ ᱠᱟᱱ ᱨᱮ ᱟᱨᱮ ᱫᱟᱬᱟ ᱵᱟᱲᱟᱭ ᱠᱟᱱ ᱛᱟᱦᱮᱱᱟ ᱟᱡ ᱨᱮᱱ ᱜᱟᱫᱮᱞ ᱦᱚᱲ ᱠᱚ ᱥᱟᱶᱛᱮ, ᱟᱡ ᱨᱮᱱ ᱪᱮᱞᱟ ᱠᱚ ᱥᱟᱶᱛᱮ, ᱢᱮᱱᱠᱷᱟᱱ ᱟᱭᱢᱟ ᱦᱚᱲ ᱩᱱᱤ ᱵᱟᱠᱚ ᱧᱮᱞ ᱩᱨᱩᱢ ᱞᱮᱫᱮᱭᱟ ᱟᱨ ᱵᱟᱠᱚ ᱵᱟᱰᱟᱭ ᱞᱮᱫᱮᱭᱟ᱾ ᱪᱮᱫ ᱛᱮᱦᱮᱧ ᱦᱚᱸ ᱟᱵᱚ ᱩᱱᱠᱩ ᱜᱟᱫᱮᱞ ᱦᱚᱲ ᱠᱚ ᱥᱟᱶᱛᱮ ᱢᱮᱱᱟᱜ ᱵᱚᱱᱟ, ᱥᱮ ᱩᱱᱠᱩ ᱜᱟᱫᱮᱞ ᱦᱚᱲ ᱠᱚ ᱞᱮᱠᱟ ᱠᱟᱱ ᱜᱮᱭᱟ ᱵᱚᱱ ᱟᱵᱚ ᱦᱚᱸ, ᱡᱤᱥᱩ ᱢᱟᱹᱥᱤ ᱵᱟᱝ ᱵᱟᱰᱟᱭ ᱩᱨᱩᱢᱤ? ᱵᱟᱝ, ᱚᱱᱠᱟᱱ ᱞᱮᱞᱦᱟ ᱫᱚ ᱡᱮᱢᱚᱱ ᱟᱞᱚᱵᱚᱱ ᱦᱩᱭᱩᱜ ᱵᱚᱭᱦᱟ ᱟᱨ ᱢᱤᱥᱨᱟ᱾ ᱫᱮᱞᱟ, ᱟᱵᱚᱣᱟᱜ ᱢᱚᱱᱮ ᱵᱚᱱ ᱟᱹᱪᱩᱨ ᱛᱟᱵᱚᱱ, ᱚᱱᱛᱚᱨ ᱵᱚᱱ ᱥᱟᱯᱷᱟᱭ ᱛᱟᱵᱚᱱ ᱟᱨ ᱡᱤᱥᱩ ᱢᱟᱹᱥᱤ ᱵᱚᱱ ᱵᱟᱰᱟᱭ ᱢᱟ᱾ ᱞᱩᱠ 11 ᱨᱮ 28 ᱨᱮ ᱪᱮᱫ ᱮ ᱢᱮᱱᱮᱫ ᱠᱟᱱᱟ? ᱱᱚᱰᱮᱧ ᱯᱟᱲᱦᱟᱣ ᱟᱸᱡᱚᱢ ᱵᱚᱱᱟ, ᱫᱮᱞᱟ ᱵᱚᱱ ᱯᱟᱲᱦᱟᱣ ᱢᱟ᱾ ᱚᱸᱰᱮ ᱢᱮᱱᱮᱫ ᱠᱟᱱᱟ, ᱢᱮᱱᱠᱷᱟᱱ ᱩᱱᱤᱭᱮ ᱢᱮᱱ ᱠᱮᱫᱟ, ᱦᱮᱸ, ᱵᱤᱪᱠᱚᱢ ᱢᱮᱱ ᱢᱮ, ᱤᱥᱚᱨᱟᱜ ᱠᱟᱛᱷᱟ ᱟᱸᱡᱚᱢ ᱟᱨ ᱫᱚᱦᱚ ᱠᱚᱜᱮ ᱠᱚ ᱵᱷᱟᱹᱜᱟᱱᱟ᱾ ᱛᱮᱦᱮᱧ ᱤᱥᱚᱨᱟᱜ ᱠᱟᱛᱷᱟ ᱵᱚᱱ ᱟᱸᱡᱚᱢᱮᱫ ᱠᱟᱱᱟ ᱵᱚᱭᱦᱟ ᱟᱨ ᱢᱤᱥᱨᱟ, ᱵᱷᱟᱹᱜᱟᱱ ᱠᱚ ᱠᱟᱱᱟ ᱵᱚᱱ᱾ ᱟᱨᱦᱚᱸ ᱡᱩᱫᱤ ᱤᱥᱚᱨᱟᱜ ᱠᱟᱛᱷᱟ ᱵᱚᱱ ᱫᱚᱦᱚᱭ ᱠᱷᱟᱱ ᱟᱨ ᱚᱱᱟ ᱞᱮᱠᱟ ᱵᱚᱱ ᱥᱮᱱᱚᱜ ᱠᱷᱟᱱ ᱟᱨ ᱚᱱᱟ ᱞᱮᱠᱟ ᱵᱚᱱ ᱠᱟᱹᱢᱤ ᱠᱷᱟᱱ ᱟᱨ ᱛᱮᱫ ᱜᱮ ᱟᱵᱚ ᱫᱚ ᱵᱷᱟᱹᱜᱟᱱ ᱠᱚᱵᱚᱱ ᱦᱩᱭᱩᱜᱼᱟ᱾ ᱱᱚᱣᱟ ᱥᱚᱥᱛᱚᱨ ᱨᱮ ᱜᱚᱦᱚᱭᱮᱫ ᱠᱟᱱᱟ, ᱤᱧ ᱫᱚ ᱵᱟᱹᱧ ᱢᱮᱱᱫᱟ᱾ ᱥᱚᱥᱛᱚᱨ ᱱᱚᱣᱟᱭ ᱜᱚᱦᱟᱭᱮᱫ ᱠᱟᱱᱟ ᱟᱢ ᱞᱟᱹᱜᱤᱫ ᱟᱨ ᱤᱧ ᱞᱟᱹᱜᱤᱫ᱾ ᱵᱚᱭᱦᱟ ᱟᱨ ᱢᱤᱥᱨᱟ, ᱫᱮᱞᱟ ᱥᱚᱥᱛᱚᱨ ᱨᱮᱭᱟᱜ ᱠᱟᱛᱷᱟ ᱠᱚᱨᱮ ᱵᱚᱱ ᱯᱟᱹᱛᱭᱟᱹᱣᱜᱼᱟ᱾ ᱱᱚᱣᱟ ᱫᱚ ᱟᱹᱜᱤᱞ ᱨᱮ ᱚᱞ ᱠᱟᱱ ᱛᱟᱦᱮᱸ ᱠᱟᱱᱟ, ᱥᱮᱫᱟᱭ ᱨᱮ ᱚᱞ ᱞᱮᱱᱟ ᱵᱚᱭᱦᱟ ᱟᱨ ᱢᱤᱥᱨᱟ, ᱟᱨ ᱛᱮᱦᱮᱧ ᱟᱵᱚ ᱠᱚᱣᱟᱜ ᱡᱤᱵᱚᱱ ᱨᱮ, ᱟᱵᱚ ᱠᱚᱣᱟᱜ ᱚᱠᱛᱮ ᱨᱮ ᱱᱚᱣᱟ ᱪᱤᱠᱟᱹᱜ ᱠᱟᱱᱟ, ᱯᱩᱨᱟᱹᱜ ᱠᱟᱱᱟ᱾ ᱚᱱᱟ ᱤᱭᱟᱹᱛᱮ ᱥᱚᱥᱛᱚᱨ ᱥᱮ ᱵᱟᱭᱵᱮᱞ ᱫᱚ ᱟᱸᱡᱚᱢ ᱞᱮᱠ ᱠᱟᱱᱟ ᱟᱨ ᱚᱱᱟ ᱫᱚ ᱟᱯᱱᱟᱨ ᱡᱚᱝ ᱞᱮᱠ ᱠᱟᱱᱟ, ᱥᱮ ᱡᱤᱥᱩ ᱢᱟᱹᱥᱤ ᱦᱚᱸ ᱟᱯᱱᱟᱨ ᱡᱚᱝ ᱞᱮᱠ ᱦᱚᱲ ᱠᱟᱱᱟᱭ ᱟᱵᱚ ᱞᱟᱹᱜᱤᱫ᱾ ᱡᱤᱥᱩ ᱢᱟᱹᱥᱤ ᱵᱤᱥᱚᱭ ᱛᱮ ᱟᱭᱢᱟ ᱵᱟᱭᱵᱮᱞ ᱨᱮ ᱧᱟᱢᱚᱜ ᱠᱟᱱᱟ, ᱢᱟᱨᱮ ᱱᱤᱭᱚᱢ ᱨᱮᱦᱚᱸ, ᱱᱟᱣᱟ ᱱᱤᱭᱚᱢ ᱨᱮᱦᱚᱸ ᱚᱱᱟ ᱵᱚᱱ ᱧᱟᱢ ᱫᱟᱲᱮᱭᱟᱜᱼᱟ᱾ ᱢᱟᱨᱮ ᱱᱤᱭᱚᱢ ᱡᱮᱥᱟᱭᱟ 43 ᱨᱮᱭᱟᱜ 11 ᱨᱮᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱮᱫ ᱠᱟᱱᱟ᱾ ᱚᱸᱰᱮ ᱫᱚ ᱢᱮᱱᱮᱫ ᱠᱟᱱᱟ, "ᱤᱧ ᱪᱷᱟᱰᱟ ᱟᱨ ᱮᱴᱟᱜ ᱤᱥᱚᱨ ᱫᱚ ᱵᱟᱹᱱᱩᱜ ᱠᱚᱣᱟ᱾" ᱴᱷᱤᱠ ᱚᱱᱠᱟ ᱞᱮᱠᱟᱜᱮ ᱱᱟᱣᱟ ᱱᱤᱭᱚᱢ ᱨᱮᱦᱚᱸ ᱚᱞ ᱟᱠᱟᱱᱟ, ᱟᱯᱚᱥ ᱠᱟᱹᱢᱤ 4 ᱨᱮᱭᱟᱜ 12 ᱨᱮᱵᱚᱱ ᱯᱟᱲᱦᱟᱣᱮᱫ ᱠᱟᱱᱟ᱾ ᱟᱨ ᱚᱸᱰᱮ ᱫᱚ ᱢᱮᱱᱮᱫ ᱠᱟᱱᱟ, ᱟᱨ ᱮᱴᱟᱜ ᱧᱩᱛᱩᱢ ᱵᱟᱹᱱᱩᱜᱼᱟ ᱚᱠᱟᱴᱟᱜ ᱨᱮᱫᱚ ᱟᱵᱚ ᱵᱟᱧᱪᱟᱣ ᱵᱚᱱ ᱧᱟᱢ᱾ ᱛᱚᱵᱮ ᱧᱮᱞᱟᱵᱚᱱ, ᱚᱱᱮ ᱠᱚ 500 ᱵᱚᱪᱷᱚᱨ ᱞᱟᱦᱟᱨᱮ ᱚᱠᱟ ᱱᱟᱹᱵᱤ ᱞᱮᱱ ᱠᱟᱛᱷᱟ, ᱚᱱᱟ ᱫᱚ ᱛᱮᱦᱮᱧ ᱟᱵᱚ ᱠᱚᱣᱟᱜ ᱡᱤᱵᱚᱱ ᱨᱮ ᱪᱤᱠᱟᱹᱜ ᱠᱟᱱᱟ, ᱯᱩᱨᱟᱹᱜ ᱠᱟᱱᱟ᱾ ᱱᱟᱣᱟ ᱱᱤᱭᱚᱢ ᱯᱩᱛᱷᱤ ᱨᱮ ᱚᱱᱟ ᱵᱚᱱ ᱧᱟᱢᱮᱫ ᱠᱟᱱᱟ᱾ ᱚᱱᱠᱟᱜᱮ ᱟᱨᱦᱚᱸ ᱫᱚᱥᱟᱨ ᱥᱟᱢᱩᱭᱮᱞ 22 ᱨᱮᱭᱟᱜ 2 ᱟᱨ 23 ᱨᱮᱵᱚᱱ ᱯᱟᱲᱦᱟᱣ ᱞᱮᱠᱷᱟᱱ, ᱚᱸᱰᱮ ᱦᱚᱸ ᱢᱮᱱᱮᱫ ᱠᱟᱱᱟᱭ, ᱪᱟᱹᱴᱟᱹᱱᱤ ᱫᱚ ᱚᱠᱚᱭ ᱠᱟᱱᱟ? ᱟᱨ ᱱᱟᱣᱟ ᱱᱤᱭᱚᱢ ᱯᱩᱛᱷᱤ ᱨᱮᱵᱚᱱ ᱯᱟᱲᱦᱟᱣᱮᱫ ᱠᱟᱱᱟ, ᱯᱟᱹᱦᱤᱞ ᱠᱚᱨᱚᱱᱛᱷᱤ 10 ᱨᱮᱭᱟᱜ 4 ᱨᱮ, ᱚᱸᱰᱮ ᱢᱮᱱᱮᱫ ᱠᱟᱱᱟ, ᱚᱱᱟ ᱪᱟᱹᱴᱟᱹᱱᱤ ᱫᱚ ᱡᱤᱥᱩ ᱢᱟᱹᱥᱤ ᱠᱟᱱᱟᱭ᱾ ᱱᱚᱝᱠᱟ ᱜᱮ ᱟᱨᱦᱚᱸ ᱟᱭᱢᱟ ᱠᱟᱛᱷᱟ ᱢᱮᱱᱟᱜᱼᱟ, ᱥᱮ ᱟᱭᱢᱟ ᱯᱚᱫᱚᱥᱛᱷᱚᱞ ᱠᱚᱧ ᱞᱟᱹᱭ ᱫᱟᱲᱮᱭᱟᱵᱚᱱᱟ, ᱢᱮᱱᱠᱷᱟᱱ ᱠᱷᱟᱴᱚ ᱥᱚᱢᱚᱭ ᱤᱭᱟᱹᱛᱮ ᱵᱟᱹᱧ ᱞᱟᱹᱭ ᱵᱚᱱ ᱠᱟᱱᱟ᱾ ᱥᱚᱥᱛᱚᱨ ᱯᱟᱲᱦᱟᱣ ᱛᱟᱵᱚᱱ ᱯᱮ, ᱟᱨ ᱵᱚᱱ ᱧᱟᱢᱟ ᱚᱸᱰᱮ ᱥᱟᱹᱨᱤ ᱥᱟᱹᱨᱤ ᱪᱮᱫ ᱚᱞ ᱠᱟᱱᱟ ᱢᱮᱱ ᱠᱟᱛᱮ᱾ ᱵᱚᱭᱦᱟ ᱢᱤᱥᱨᱟ, ᱵᱷᱮᱜᱟᱱ ᱜᱮᱭᱟ ᱩᱱᱤ ᱦᱚᱲ ᱫᱚ, ᱚᱠᱚᱭ ᱱᱚᱣᱟ ᱥᱚᱥᱛᱚᱨ ᱯᱩᱛᱷᱤ ᱨᱮᱭᱟᱜ ᱠᱟᱛᱷᱟᱭ ᱟᱸᱡᱚᱢᱮᱫ ᱠᱟᱱ, ᱟᱨᱮ ᱫᱚᱦᱚᱭᱮᱫ ᱠᱟᱱ, ᱟᱨᱮ ᱯᱟᱲᱦᱟᱣ ᱠᱟᱱ, ᱚᱱᱟ ᱫᱚ ᱥᱚᱥᱛᱚᱨᱮ ᱜᱚᱦᱟᱭᱮᱫ ᱠᱟᱱᱟ᱾ ᱫᱮᱞᱟ ᱵᱚᱱ, ᱡᱩᱫᱤ ᱵᱷᱟᱹᱜᱟᱱ ᱠᱚ ᱦᱩᱭᱩᱜ ᱥᱟᱱᱟᱭᱮᱫ ᱵᱚᱱ ᱠᱷᱟᱱ, ᱥᱮᱨᱢᱟ ᱨᱟᱡᱽ ᱵᱚᱱ ᱟᱥᱚᱜ ᱠᱟᱱ ᱠᱷᱟᱱ, ᱛᱚᱵᱮ ᱛᱮᱦᱮᱧ ᱟᱵᱚ ᱥᱚᱥᱛᱚᱨ ᱨᱮᱭᱟᱜ ᱠᱟᱛᱷᱟ ᱯᱟᱹᱛᱭᱟᱹᱣ ᱡᱟᱹᱨᱩᱲ ᱛᱟᱵᱚᱱᱟ, ᱥᱚᱥᱛᱚᱨ ᱨᱮᱭᱟᱜ ᱠᱟᱛᱷᱟ ᱠᱚ ᱟᱯᱱᱟᱨ ᱡᱚᱝ ᱛᱟᱵᱚᱱ ᱡᱟᱹᱨᱩᱲ ᱛᱟᱵᱚᱱᱟ᱾ ᱟᱨ ᱡᱤᱥᱩ ᱢᱟᱹᱥᱤ ᱟᱵᱚᱨᱮᱱ ᱢᱤᱫᱴᱮᱱ ᱯᱷᱨᱮᱱᱰ ᱥᱮ ᱜᱟᱛᱮ ᱠᱟᱱᱟᱭ ᱢᱮᱱᱛᱮ ᱟᱯᱱᱟᱨᱮ ᱡᱟᱹᱨᱩᱲ ᱛᱟᱵᱚᱱᱟ᱾ ᱟᱨ ᱩᱱᱤ ᱫᱚ ᱟᱵᱚ ᱞᱟᱹᱜᱤᱫ ᱮᱱᱛᱮ ᱡᱤᱣᱤ ᱟᱞᱟᱭ ᱠᱟᱫᱟ᱾ ᱛᱚᱵᱮᱭᱮᱱᱟ ᱟᱵᱚ ᱫᱚ ᱚᱠᱟᱴᱟᱜ ᱟᱵᱚ ᱵᱚᱱ ᱟᱥ ᱡᱚᱝ ᱠᱟᱱ, ᱚᱱᱟ ᱢᱤᱫ ᱫᱤᱱ ᱦᱤᱞᱳᱜ ᱡᱤᱥᱩ ᱢᱟᱹᱥᱤ ᱦᱚᱛᱮ ᱛᱮ ᱪᱤᱠᱟᱹᱜ ᱛᱟᱵᱚᱱᱟ, ᱯᱩᱨᱟᱹᱜ ᱛᱟᱵᱚᱱᱟ᱾ ᱟᱵᱚ ᱛᱮᱫᱚ ᱟᱵᱚ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ, ᱮᱱᱛᱮ ᱟᱵᱚ ᱫᱚᱵᱚᱱ ᱠᱟᱹᱭ ᱢᱟᱱᱣᱟ ᱠᱚ ᱠᱟᱱᱟ᱾ ᱟᱫᱚ ᱱᱤᱭᱟᱹ ᱠᱷᱟᱴᱚ ᱪᱤᱪᱟᱹ ᱟᱛᱮᱧ ᱥᱟᱨᱦᱟᱣ ᱯᱮ ᱠᱟᱱᱟ, ᱛᱤᱱᱟᱹᱜ ᱯᱮ ᱟᱸᱡᱚᱢ ᱠᱮᱫ᱾ ᱟᱥᱚᱜ ᱠᱟᱹᱱᱟᱹᱧ ᱟᱨ ᱤᱥᱚᱨᱮ ᱜᱚᱲᱚ ᱟᱨ ᱵᱷᱚᱨ ᱠᱚ ᱮᱢᱟ ᱡᱮ ᱟᱭᱢᱟ ᱯᱮ ᱪᱮᱫ ᱠᱮᱫᱟ ᱢᱮᱱ ᱠᱟᱛᱮᱫ᱾ ᱛᱚᱵᱮ ᱱᱤᱭᱟᱹ ᱠᱷᱟᱴᱚ ᱨᱚᱲ ᱠᱟᱛᱮ ᱜᱤᱧ ᱢᱩᱪᱟᱹᱫ ᱠᱮᱫᱟ᱾ ᱢᱟ ᱟᱯᱮ ᱥᱟᱱᱟᱢ ᱠᱚ ᱢᱟᱹᱥᱤ ᱨᱮᱱ ᱵᱚᱭᱦᱟ ᱟᱨ ᱢᱤᱥᱨᱟ, ᱤᱧ ᱥᱮᱫ ᱠᱷᱚᱱ ᱟᱭᱢᱟ ᱟᱭᱢᱟ ᱜᱩᱱᱢᱟᱱ ᱡᱚᱦᱟᱨ᱾